ᱛᱚ ᱥᱟᱱᱟᱢ ᱠᱚ ᱡᱚᱦᱟᱨ, ᱥᱟᱹᱜᱩᱱ ᱫᱟᱨᱟᱢ ᱧᱟᱢ ᱨᱮ ᱱᱟᱣᱟ ᱵᱷᱤᱰᱤᱭᱳ ᱨᱮ᱾ ᱱᱟᱣᱟ ᱵᱷᱤᱰᱤᱭᱳ ᱫᱚ ᱱᱚᱣᱟ ᱫᱚ ᱪᱮᱫ ᱦᱚᱸ ᱵᱟᱝ, ᱱᱚᱨᱢᱟᱞ ᱢᱤᱫᱴᱮᱱ ᱵᱷᱤᱰᱤᱭᱳ ᱠᱟᱱᱟ᱾ ᱟᱨ ᱛᱮᱦᱮᱧ ᱫᱚ ᱡᱤᱞ ᱞᱤᱧ ᱩᱛᱩᱭ ᱞᱟᱹᱜᱤᱫ᱾ ᱨᱮᱥᱤᱯᱤ ᱵᱷᱤᱰᱤᱭᱳ ᱫᱚ ᱵᱟᱝ ᱠᱟᱱᱟ ᱠᱤᱱᱛᱩ, ᱠᱟᱨᱚᱱ ᱟᱹᱞᱤᱧᱟᱜ ᱨᱮᱥᱤᱯᱤ ᱫᱚ ᱠᱷᱩᱵ ᱵᱟᱡᱮ ᱢᱤᱫᱴᱮᱱ ᱨᱮᱥᱤᱯᱤ᱾ ᱛᱚ ᱡᱟᱜᱮ ᱡᱚᱛᱚ ᱠᱤᱪᱷᱩᱧ ᱩᱫᱩᱜ ᱟᱯᱮᱭᱟᱹᱧ ᱦᱟᱸᱜ, ᱥᱟᱶᱨᱮ ᱛᱟᱦᱮᱱ ᱯᱮ᱾ ᱟᱨ ᱱᱤᱛᱚᱜ ᱫᱚ ᱱᱚᱜᱼᱚᱭ ᱯᱮᱸᱭᱟᱡᱽ ᱞᱤᱧ ᱜᱮᱫ ᱠᱟᱫᱟ, ᱱᱚᱰᱮ ᱢᱤᱫᱴᱮᱱ ᱴᱚᱢᱮᱴᱳ ᱢᱮᱱᱟᱜᱼᱟ, ᱟᱨ ᱱᱚᱣᱟ ᱪᱮᱫ ᱠᱟᱱᱟ ᱱᱚᱣᱟ ᱫᱚ? ᱫᱷᱚᱱᱮ ᱯᱟᱛᱟ᱾ ᱤᱧ ᱱᱚᱰᱮ ᱟᱫᱟ ᱨᱚᱥᱩᱱ ᱠᱚ ᱡᱚᱛᱚᱧ ᱵᱟᱴᱟ ᱠᱟᱫᱟ᱾ ᱱᱚᱰᱮ ᱱᱚᱣᱟ ᱫᱷᱟᱨᱮ ᱟᱹᱞᱩ ᱠᱚ ᱡᱚᱛᱚ ᱵᱷᱟᱹᱡᱤ ᱠᱟᱛᱮ ᱢᱮᱱᱟᱜᱼᱟ, ᱡᱤᱞ ᱦᱟᱱᱛᱮ ᱨᱮ ᱢᱮᱱᱟᱜᱼᱟ ᱢᱟᱠᱷᱟᱣ ᱠᱟᱛᱮ᱾ ᱛᱚ ᱡᱟᱭᱦᱳᱠ, ᱚᱱᱟ ᱫᱚ ᱯᱚᱨᱮ ᱞᱤᱧ ᱩᱫᱩᱜ ᱟᱯᱮᱭᱟ᱾ ᱱᱚᱣᱟ ᱡᱤᱞ ᱢᱟᱱᱮ ᱛᱮᱦᱮᱧ ᱫᱚ ᱫᱟᱫᱟᱭ ᱢᱮᱛᱟᱫ ᱞᱤᱧᱟ, ᱯᱨᱚᱫᱤᱯ ᱫᱟ, ᱩᱨᱩᱢᱮ ᱜᱮᱭᱟ ᱯᱮ᱾ ᱩᱱᱤ ᱢᱮᱛᱟᱫ ᱞᱤᱧᱟ ᱡᱮ ᱩᱱᱤ, ᱟᱹᱞᱤᱧ ᱞᱤᱧ ᱢᱮᱛᱟᱫᱮᱭᱟ ᱡᱮ ᱡᱤᱞ ᱡᱚᱢ᱾ ᱫᱮᱱ ᱩᱱᱤ ᱞᱟᱹᱭᱫᱟ ᱴᱷᱤᱠ ᱜᱮᱭᱟ ᱛᱟᱦᱞᱮ ᱡᱚᱢ ᱦᱩᱭᱩᱜᱼᱟ᱾ ᱛᱚ ᱚᱱᱟ ᱨᱮᱱᱟᱜ ᱜᱮ ᱯᱨᱚᱥᱛᱩᱛᱤ ᱪᱟᱞᱟᱜ ᱠᱟᱱᱟ᱾ ᱛᱚ ᱴᱷᱤᱠ ᱜᱮᱭᱟ, ᱪᱚᱞᱚ ᱧᱮᱞ ᱠᱟᱛᱮ ᱛᱟᱦᱮᱱ ᱯᱮ᱾ ᱟᱨ ᱛᱮᱦᱮᱧ ᱟᱹᱞᱤᱧ ᱨᱮᱱ ᱥᱮᱯᱷ ᱫᱚ ᱦᱩᱭᱩᱜ ᱠᱟᱱᱟᱭ ᱢᱤᱥ ᱚᱢᱤᱛᱟ ᱴᱩᱰᱩ᱾ ᱦᱟᱛᱮ, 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 ᱟᱨᱠᱤ ᱡᱮ ᱫᱟᱲᱮᱭᱟᱜ ᱟᱢ, ᱫᱟᱲᱮᱭᱟᱜ ᱟᱢ, ᱭᱩ ᱠᱮᱱ ᱰᱩ ᱠᱩᱪ, ᱚᱱᱟ ᱦᱚᱛᱮᱡ ᱛᱮ᱾ ᱛᱚ ᱪᱚᱞᱚ, ᱤᱧ ᱫᱚ ᱚᱱᱟ ᱠᱚ ᱡᱚᱛᱚᱧ ᱜᱩᱴᱤᱭᱟᱹ ᱤᱫᱤᱭᱟᱭ ᱞᱮᱜᱮ᱾ ᱚᱢᱤᱛᱟ ᱫᱚ ᱵᱚᱸᱜᱟᱭ ᱞᱟᱹᱜᱤᱫ ᱮ ᱫᱩᱲᱩᱵ ᱮᱱᱟ᱾ ᱟᱥᱚᱞᱮ ᱛᱮᱦᱮᱧ ᱫᱚ ᱯᱨᱚᱫᱤᱯ ᱫᱟ ᱩᱛᱩ ᱮᱢᱟᱭ ᱦᱩᱭᱩᱜᱼᱟ, ᱚᱱᱟ ᱦᱚᱛᱮᱡ ᱛᱮ ᱛᱮᱦᱮᱧ ᱫᱚ ᱵᱷᱟᱜᱮ ᱴᱷᱤᱠ ᱩᱛᱩ ᱞᱟᱜᱟᱣ ᱞᱤᱧᱟ, ᱵᱟᱝᱠᱷᱟᱱ ᱫᱚ ᱫᱟᱫᱟ ᱴᱷᱮᱱ ᱟᱹᱞᱤᱧᱟᱜ ᱢᱟᱹᱱ ᱥᱚᱱᱢᱟᱱ ᱜᱮ ᱪᱟᱵᱟᱜ ᱛᱟᱹᱞᱤᱧᱟ᱾ ᱚᱱᱟ ᱦᱚᱛᱮᱡ ᱛᱮᱞᱤᱧ ᱢᱚᱱᱮ ᱠᱮᱫᱟ ᱛᱮᱦᱮᱧ ᱫᱚ ᱯᱩᱨᱟᱹ ᱢᱚᱱᱮ ᱞᱟᱜᱟᱣ ᱠᱟᱛᱮ ᱞᱤᱧ ᱩᱛᱩᱭᱟ᱾ ᱟᱨ ᱛᱮᱦᱮᱧᱟᱜ ᱩᱛᱩ ᱨᱮᱭᱟᱜ ᱵᱮᱥᱤᱨ ᱵᱷᱟᱜᱽ ᱫᱟᱭᱤᱛᱛᱚ ᱜᱮ ᱚᱢᱤᱛᱟᱣᱟᱜ ᱠᱟᱱᱟ, ᱤᱧ ᱫᱚ ᱡᱟᱥᱴ ᱡᱚᱛᱚ ᱠᱤᱪᱷᱩ ᱥᱟᱵ ᱥᱩᱨ ᱨᱮᱧ ᱢᱤᱱᱟᱹᱧᱟ᱾ ᱥᱩᱱᱩᱢ ᱢᱟᱲᱟᱝ ᱛᱮ ᱫᱩᱞ ᱟᱠᱟᱫ ᱛᱟᱦᱮᱸᱫ ᱮ, ᱡᱟᱦᱟᱸ ᱥᱩᱱᱩᱢ ᱨᱮ ᱟᱹᱞᱩ ᱞᱤᱧ ᱵᱷᱟᱹᱡᱤ ᱞᱮᱫᱟ, ᱚᱱᱟ ᱥᱩᱱᱩᱢ ᱛᱮᱜᱮ ᱩᱛᱩᱭ ᱞᱟᱹᱜᱤᱫ ᱞᱤᱧ᱾ ᱢᱮᱱᱠᱷᱟᱱ ᱥᱩᱱᱩᱢ ᱠᱚᱢ ᱜᱮ ᱧᱮᱞ ᱦᱚᱛᱮᱡ ᱛᱮ ᱚᱢᱤᱛᱟᱧ ᱢᱮᱛᱟᱫᱮᱭᱟ ᱡᱮ ᱟᱨ ᱠᱟᱹᱴᱤᱡ ᱥᱩᱱᱩᱢ ᱫᱚ ᱡᱩᱴᱤᱡᱟᱜ ᱢᱮ᱾ ᱟᱪᱪᱷᱟ, ᱢᱤᱫᱴᱮᱱ ᱠᱟᱛᱷᱟ ᱞᱟᱹᱭ ᱯᱮ ᱥᱮ, ᱡᱤᱞ ᱩᱛᱩ ᱨᱮ ᱯᱟᱸᱪ ᱯᱷᱚᱲᱚᱱ ᱠᱚ ᱮᱢᱟᱜᱼᱟ ᱥᱮ ᱵᱟᱝ? ᱟᱹᱞᱤᱧ ᱫᱚ ᱵᱟᱹᱞᱤᱧ ᱵᱟᱲᱟᱭᱟ, ᱚᱱᱟᱛᱮ ᱡᱚᱛᱚ ᱞᱤᱧ ᱮᱢᱟᱜ ᱛᱟᱦᱮᱸᱫ ᱞᱤᱧ ᱯᱟᱸᱪ ᱥᱩᱱᱩᱢ ᱞᱚᱞᱚ ᱠᱟᱛᱮ ᱯᱟᱸᱪ ᱯᱷᱚᱲᱚᱱ, ᱛᱟᱨᱯᱚᱨᱮ ᱯᱮᱸᱭᱟᱡᱽ ᱮ ᱮᱢ ᱠᱮᱫᱟ ᱞᱚᱞᱚ ᱥᱩᱱᱩᱢ ᱨᱮ᱾ ᱟᱨ ᱥᱟᱹᱨᱤ ᱠᱟᱛᱷᱟ ᱞᱟᱹᱭ ᱛᱮᱫᱚ ᱫᱚᱢᱮ ᱪᱷᱤᱴᱠᱟᱹᱜ ᱠᱟᱱ ᱛᱟᱦᱮᱸᱫ ᱥᱩᱱᱩᱢ᱾ ᱞᱟᱹᱭ ᱟᱠᱚ ᱡᱮ ᱠᱟᱹᱴᱤᱡ ᱥᱟᱥᱟᱝ ᱮᱢᱟᱜ ᱠᱷᱟᱡ ᱫᱚ ᱩᱱᱟᱹᱜ ᱵᱟᱝ ᱪᱷᱤᱴᱠᱟᱹᱜᱼᱟ᱾ ᱛᱚ ᱡᱟᱜᱮ ᱯᱮᱸᱭᱟᱡᱽ ᱠᱚ ᱠᱟᱹᱴᱤᱡ ᱠᱚᱥᱟᱣ ᱵᱟᱲᱟ ᱠᱟᱛᱮ ᱤᱧ ᱡᱟᱦᱟᱸ ᱟᱫᱟ ᱨᱟᱹᱥᱩᱱᱤᱧ ᱨᱤᱫ ᱫᱚᱦᱚ ᱟᱠᱟᱫ ᱛᱟᱦᱮᱸᱫ ᱚᱱᱟ ᱦᱟᱢᱟᱞ ᱫᱤᱥᱛᱟ ᱛᱮ, ᱚᱱᱟᱭ ᱮᱢᱟᱣᱟᱫᱟ᱾ ᱟᱨ ᱥᱟᱹᱨᱤ ᱠᱟᱛᱷᱟ ᱞᱟᱹᱭ ᱛᱮᱫᱚ ᱩᱱᱟᱹᱜ ᱵᱷᱟᱜᱮ ᱴᱷᱤᱠ ᱫᱚ ᱵᱟᱝ ᱨᱤᱫ ᱟᱠᱟᱱ ᱛᱟᱦᱮᱸᱫ, ᱠᱤᱱᱛᱩ ᱡᱚᱢ ᱫᱚ ᱜᱟᱱᱚᱜᱼᱟ ᱟᱨᱠᱤ᱾ ᱟᱨ ᱡᱟᱦᱟᱸ ᱜᱮᱯᱮ ᱞᱟᱹᱭ, ᱠᱤᱱᱛᱩ ᱚᱢᱤᱛᱟ ᱵᱷᱟᱜᱮ ᱩᱛᱩᱭ ᱵᱟᱲᱟᱭᱟ᱾ ᱵᱷᱟᱜᱮ ᱩᱛᱩ ᱞᱟᱹᱭᱛᱮ ᱫᱤᱥᱟᱹ ᱦᱮᱡ ᱟᱹᱫᱤᱧᱟ ᱤᱧ ᱜᱚᱜᱚᱣᱟᱜ ᱛᱤ ᱛᱮ ᱫᱟᱹᱞ ᱩᱛᱩ᱾ ᱡᱟ ᱥᱤᱵᱤᱞᱟ ᱥᱮ ᱪᱮᱫ ᱤᱧ ᱞᱟᱹᱭᱟ, ᱢᱟᱱᱮ ᱜᱚᱜᱚᱣᱟᱜ ᱛᱤ ᱛᱮ ᱫᱟᱹᱞ ᱩᱛᱩ ᱫᱚ ᱤᱧ ᱴᱷᱮᱱ ᱫᱚ ᱮᱠᱫᱚᱢ ᱯᱩᱨᱟᱹ ᱯᱷᱮᱵᱟᱨᱮᱴ ᱠᱟᱱ ᱛᱤᱧᱟᱹ᱾ ᱢᱟᱱᱮ ᱩᱛᱩ ᱡᱚᱢ ᱛᱮᱜᱮᱧ ᱵᱩᱡᱟ ᱡᱮ ᱱᱚᱣᱟ ᱫᱚ ᱜᱚᱜᱚᱭ ᱩᱛᱩ ᱠᱟᱫᱟ ᱢᱮᱱᱛᱮ᱾ ᱠᱟᱠᱤ ᱛᱟᱠᱚ ᱴᱷᱮᱱ ᱪᱟᱞᱟᱣ ᱞᱮᱱᱠᱷᱟᱱ ᱱᱮᱛᱟᱨ ᱦᱚᱸ ᱢᱟ ᱜᱮᱠᱚ ᱩᱛᱩ ᱫᱟᱠᱟ ᱠᱚ ᱟᱲᱟᱜ ᱟᱭᱟ ᱠᱚ, ᱠᱟᱨᱚᱱ ᱢᱟ ᱫᱚ ᱥᱚᱛᱛᱤ ᱠᱟᱛᱷᱟ ᱞᱟᱹᱭ ᱛᱮᱫᱚ ᱟᱹᱰᱤ ᱪᱮᱨᱦᱟ ᱜᱮᱭ ᱩᱛᱩᱭᱟ᱾ ᱛᱚ ᱛᱚ ᱡᱟᱠ ᱜᱮ, ᱯᱮᱸᱭᱟᱡᱽ ᱠᱚ, ᱟᱫᱟ ᱨᱚᱥᱩᱱ ᱠᱚ ᱠᱚᱥᱟᱣ ᱠᱟᱛᱮ ᱴᱚᱢᱮᱴᱳᱭ ᱮᱢᱟᱣᱟᱫᱟ᱾ ᱟᱨ ᱡᱤᱞ ᱩᱛᱩ ᱨᱮ ᱴᱚᱢᱮᱴᱳ ᱫᱚ ᱠᱟᱹᱴᱤᱡ ᱠᱟᱞᱟᱨ ᱦᱚᱸᱭ ᱟᱹᱜᱩᱭᱟ ᱟᱨ ᱠᱟᱹᱴᱤᱡ ᱵᱷᱟᱜᱮ ᱴᱷᱤᱠ ᱟᱹᱭᱠᱟᱹᱜᱼᱟ, ᱡᱚᱡᱚ ᱡᱚᱡᱚ᱾ ᱛᱚ ᱢᱟᱱᱮ ᱡᱤᱞ ᱥᱟᱞᱟᱜ ᱤᱧ ᱫᱚ ᱴᱚᱢᱮᱴᱳ ᱫᱚᱧ ᱠᱩᱥᱤᱭᱟᱜ ᱜᱮᱭᱟ᱾ ᱛᱚ ᱴᱚᱢᱮᱴᱳ ᱠᱚᱥᱟᱣ ᱦᱩᱭ ᱠᱟᱛᱮ ᱥᱟᱥᱟᱝ ᱢᱚᱥᱞᱟ ᱠᱚᱭ ᱮᱢᱟᱣᱟᱫᱟ᱾ ᱥᱟᱥᱟᱝ ᱢᱚᱥᱞᱟ ᱠᱚ ᱫᱚ ᱤᱧ ᱫᱚ ᱩᱱᱟᱹᱜ ᱟᱱᱫᱟᱡᱽ ᱫᱚ ᱵᱟᱹᱧ ᱫᱟᱲᱮᱭᱟᱜᱼᱟ, ᱟᱨ ᱪᱮᱫ ᱠᱚ ᱞᱟᱹᱭᱟ, ᱚᱱᱟ ᱫᱚ ᱟᱡ ᱵᱩᱡᱽ ᱵᱩᱡᱽ ᱛᱮᱜᱮ ᱮᱢᱟᱣᱟᱫᱟ ᱥᱟᱥᱟᱝ, ᱛᱟᱨᱯᱚᱨᱮ ᱡᱤᱨᱟᱹ, ᱫᱷᱩᱱᱤᱭᱟᱹ᱾ ᱟᱨ ᱡᱮᱦᱮᱛᱩ ᱟᱹᱞᱤᱧ ᱫᱚ ᱠᱷᱩᱵ ᱮᱠᱴᱟ ᱢᱟᱱᱮ ᱩᱱᱟᱹᱜ ᱛᱮᱞ ᱢᱚᱥᱞᱟ ᱛᱮᱫᱚ ᱡᱚᱢ ᱤᱧ ᱦᱚᱸ ᱵᱟᱹᱧ ᱠᱩᱥᱤᱭᱟᱜᱼᱟ ᱟᱨ ᱚᱢᱤᱛᱟ ᱦᱚᱸ ᱵᱟᱭ ᱠᱩᱥᱤᱭᱟᱜᱼᱟ, ᱛᱚ ᱚᱱᱟ ᱛᱮᱫᱚ ᱡᱟᱹᱱᱤᱡ ᱠᱷᱟᱱ ᱫᱚ ᱠᱷᱩᱵ ᱮᱠᱴᱟ ᱨᱤᱪ ᱫᱚ ᱡᱟᱹᱱᱤᱡ ᱵᱟᱹᱞᱤᱧ ᱩᱛᱩᱭᱮᱫᱟ ᱞᱤᱧ᱾ ᱪᱮᱫᱟᱜ ᱤᱧ ᱞᱟᱹᱭᱮᱫᱟ, ᱠᱟᱨᱚᱱ ᱥᱩᱱᱩᱢ ᱦᱚᱸ ᱢᱟᱱᱮ ᱡᱤᱞ ᱯᱚᱠᱠᱷᱮ ᱫᱚ ᱴᱷᱤᱠ ᱜᱮᱞᱤᱧ ᱮᱢ ᱠᱟᱫᱟ, ᱫᱚᱢᱮ ᱮᱠᱴᱟ ᱰᱷᱮᱨ ᱫᱚ ᱵᱟᱝ᱾ ᱟᱨ ᱥᱟᱹᱨᱤ ᱠᱟᱛᱷᱟ ᱞᱟᱹᱭ ᱛᱮᱫᱚ ᱦᱟᱸᱜ ᱟᱹᱰᱤ ᱜᱟᱱ ᱞᱤᱧ ᱨᱟᱥᱮᱭᱟᱜ ᱞᱟᱹᱜᱤᱫ ᱞᱤᱧ, ᱚᱱᱟ ᱦᱚᱛᱮᱡ ᱛᱮ ᱠᱟᱹᱴᱤᱡ ᱫᱚ, ᱠᱟᱹᱴᱤᱡ ᱢᱟᱱᱮ ᱥᱩᱱᱩᱢ ᱮᱢ ᱠᱟᱛᱮ ᱩᱛᱩ ᱜᱮ ᱵᱩᱜᱤᱭᱟ᱾ ᱡᱷᱟᱞ ᱩᱱᱤ ᱫᱚ ᱵᱟᱭ ᱡᱚᱢᱟ, ᱚᱱᱟ ᱦᱚᱛᱮᱡ ᱛᱮ ᱡᱷᱟᱞ ᱫᱚ ᱵᱟᱭ ᱮᱢ ᱦᱚᱪᱚ ᱟᱹᱫᱤᱧᱟ, ᱢᱟᱱᱮ ᱞᱟᱞ ᱢᱚᱨᱤᱪ ᱡᱟᱦᱟᱸ ᱫᱚ ᱜᱩᱸᱰᱟᱹ ᱢᱟᱹᱨᱤᱪ, ᱚᱱᱟ ᱫᱚ ᱵᱟᱭ ᱮᱢ ᱦᱚᱪᱚ ᱟᱹᱫᱤᱧᱟ᱾ ᱛᱚ ᱚᱱᱟ ᱠᱚ ᱠᱚᱥᱟᱣ ᱦᱩᱭ ᱠᱟᱛᱮ, ᱢᱚᱥᱞᱟ ᱠᱚᱥᱟᱣ ᱦᱩᱭ ᱠᱟᱛᱮ, ᱡᱟᱦᱟᱸ ᱢᱮᱨᱤᱱᱮᱴ ᱠᱟᱛᱮ ᱫᱚᱦᱚ ᱟᱠᱟᱫ ᱛᱟᱦᱮᱸᱫ ᱡᱤᱞ, ᱥᱟᱥᱟᱝ ᱮᱢ ᱠᱟᱛᱮ ᱢᱟᱠᱷᱟᱣ ᱠᱟᱛᱮ ᱫᱚᱦᱚ ᱟᱠᱟᱫ ᱛᱟᱦᱮᱸᱫ, ᱚᱱᱟᱭ ᱮᱢᱟᱣᱟᱫᱟ᱾ ᱚᱱᱟ ᱮᱢ ᱠᱟᱛᱮ ᱠᱟᱹᱴᱤᱡ ᱠᱚᱥᱚ ᱠᱚᱥᱚ, ᱢᱟᱱᱮ ᱠᱚᱥᱟᱣ ᱫᱟᱭ ᱟᱨᱠᱤ᱾ ᱟᱨ ᱥᱟᱹᱨᱤ ᱠᱟᱛᱷᱟ ᱞᱟᱹᱭ ᱛᱮᱫᱚ ᱟᱹᱰᱤ ᱪᱮᱨᱦᱟ ᱧᱮᱞᱚᱜ ᱠᱟᱱ ᱛᱟᱦᱮᱸᱫ ᱟᱨ ᱥᱚ ᱦᱚᱸ ᱟᱹᱰᱤ ᱪᱮᱨᱦᱟ ᱨᱟᱠᱟᱵ ᱠᱟᱱ ᱛᱟᱦᱮᱸᱫ ᱡᱤᱞ ᱩᱛᱩ ᱨᱮᱱᱟᱜ᱾ ᱟᱨ ᱤᱧ ᱫᱚ ᱚᱢᱤᱛᱟ ᱫᱚ ᱱᱤᱭᱟᱹ ᱞᱟᱦᱟ ᱫᱚ ᱡᱤᱞ ᱩᱛᱩ ᱠᱚᱫᱚ ᱵᱟᱹᱧ ᱧᱮᱞ ᱵᱟᱲᱟ ᱠᱟᱫᱮᱭᱟ, ᱱᱤᱭᱟᱹ ᱜᱮ ᱯᱷᱟᱥᱴ ᱴᱟᱭᱤᱢ ᱤᱧ ᱧᱮᱞᱮ ᱠᱟᱱᱟ᱾ ᱟᱨ ᱥᱟᱹᱨᱤ ᱠᱟᱛᱷᱟ ᱞᱟᱹᱭ ᱫᱚ ᱟᱡ ᱜᱮ ᱞᱟᱹᱭ ᱠᱮᱫᱟᱭ ᱡᱮ ᱤᱧᱤᱧ ᱩᱛᱩᱭᱟ᱾ ᱤᱧ ᱦᱚᱸ ᱢᱮᱛᱟᱭ ᱠᱟᱱᱟ, ᱟᱢ ᱜᱮ ᱩᱛᱩᱭ ᱢᱮ, ᱤᱧ ᱫᱚ ᱯᱟᱪᱮ ᱵᱟᱝ ᱥᱤᱵᱤᱞ, ᱩᱱ ᱫᱚ ᱦᱟᱸᱜ ᱵᱟᱠᱷᱟᱡ ᱤᱧᱟᱹᱜ ᱫᱳᱥ ᱦᱩᱭᱩᱜ ᱛᱤᱧᱟᱹ ᱡᱮ ᱞᱟᱸᱫᱮ ᱛᱮ ᱩᱛᱩ ᱠᱟᱫᱟ ᱵᱟᱝ ᱥᱤᱵᱤᱞ ᱠᱟᱱᱟ᱾ ᱚᱱᱟ ᱦᱚᱛᱮᱡ ᱛᱮ ᱵᱚᱛᱚᱨ ᱛᱮ ᱤᱧ ᱫᱚ ᱞᱟᱦᱟ ᱞᱟᱦᱟ ᱜᱤᱧ ᱢᱮᱛᱟᱭ ᱠᱟᱱᱟ, ᱟᱢ ᱜᱮ ᱩᱛᱩᱭ ᱢᱮ ᱵᱟᱵᱟ, ᱤᱧ ᱫᱚ ᱩᱱᱟᱹᱜ ᱫᱟᱭᱤᱛᱛᱚ ᱫᱚ ᱵᱟᱹᱧ ᱦᱟᱛᱟᱣᱟ, ᱪᱮᱫ ᱠᱚ ᱞᱟᱜᱟᱜᱼᱟ ᱞᱟᱹᱭ ᱢᱮ, ᱤᱧ ᱜᱮ ᱡᱚᱛᱚ ᱠᱤᱪᱷᱩᱧ ᱢᱟᱱᱮᱧ ᱥᱩᱨ ᱟᱢᱟ, ᱪᱮᱫ ᱠᱚ ᱞᱟᱜᱟᱜᱼᱟ ᱪᱮᱫ ᱠᱚ ᱵᱟᱝ ᱞᱟᱜᱟᱜᱼᱟ᱾ ᱛᱚ ᱡᱟᱜᱮ ᱡᱤᱞ ᱠᱚᱥᱟ ᱦᱩᱭ ᱯᱚᱨᱮ ᱟᱹᱞᱩ ᱞᱤᱧ ᱮᱢᱟᱣᱟᱫᱟ, ᱟᱹᱞᱩ ᱢᱮᱥᱟ ᱠᱟᱹᱴᱤᱡ ᱞᱤᱧ ᱠᱚᱥᱟᱣ ᱟᱹᱞᱤᱧ, ᱡᱟᱛᱮ ᱟᱹᱞᱩ ᱨᱮ ᱵᱩᱞᱩᱝ ᱠᱚ, ᱛᱟᱨᱯᱚᱨᱮ ᱚᱱᱟ ᱡᱟᱦᱟᱸ ᱢᱚᱥᱞᱟ ᱠᱚ, ᱚᱱᱟ ᱠᱚ ᱠᱟᱹᱴᱤᱡ ᱵᱚᱞᱚᱜ ᱢᱟ᱾ ᱛᱟᱨᱯᱚᱨᱮ ᱚᱱᱟ ᱠᱚ ᱮᱢ ᱵᱟᱲᱟ ᱠᱟᱛᱮ ᱤᱧ ᱫᱚ ᱯᱨᱚᱪᱩᱨ ᱨᱟᱥᱮᱧ ᱠᱩᱥᱤᱭᱟᱜᱼᱟ, ᱟᱹᱰᱤ ᱡᱟᱹᱥᱛᱤ ᱜᱮ ᱨᱟᱥᱮᱧ ᱠᱩᱥᱤᱭᱟᱜᱼᱟ᱾ ᱤᱧ ᱫᱚ ᱡᱤᱞ ᱵᱟᱝ ᱨᱮᱦᱚᱸ ᱦᱩᱭᱩᱜ ᱛᱤᱧᱟᱹ, ᱤᱧ ᱫᱚ ᱡᱤᱞ ᱨᱟᱥᱮ ᱠᱷᱟᱱ ᱜᱮ ᱦᱩᱭᱩᱜ ᱛᱤᱧᱟᱹ᱾ ᱛᱚ ᱚᱱᱟ ᱦᱚᱛᱮᱡ ᱛᱮ ᱚᱢᱤᱛᱟ ᱫᱚ ᱢᱤᱫ ᱵᱟᱹᱴᱤ ᱟᱨ ᱠᱟᱹᱴᱤᱡ, ᱢᱟᱱᱮ ᱛᱟᱞᱟ ᱟᱫᱷᱩᱞᱤ, ᱢᱟᱱᱮ 1.5 ᱵᱟᱹᱴᱤ ᱫᱟᱜ ᱮ ᱮᱢᱟᱣ ᱠᱟᱫᱟ ᱡᱤᱞ ᱨᱮ, ᱢᱟᱱᱮ ᱯᱩᱨᱟᱹ ᱢᱤᱫ ᱪᱮᱞᱟᱝ ᱫᱟᱜ ᱞᱤᱧ ᱮᱢᱟᱣ ᱠᱟᱫᱟ᱾ ᱨᱟᱥᱮ ᱠᱟᱹᱴᱤᱡ ᱦᱮᱰᱮᱡ ᱠᱟᱛᱮ ᱛᱟᱨᱯᱚᱨᱮ ᱚᱱᱟᱨᱮ ᱫᱷᱩᱱᱤᱭᱟᱹ ᱥᱟᱠᱟᱢ ᱟᱨ ᱡᱟᱦᱟᱸ ᱠᱚ ᱢᱮᱛᱟᱜ ᱠᱟᱱᱟ ᱢᱤᱴ ᱢᱚᱥᱞᱟ, ᱚᱱᱟᱞᱤᱧ ᱮᱢᱟᱣᱟᱫᱟ ᱟᱨ ᱠᱟᱹᱴᱤᱡ ᱞᱤᱧ ᱦᱮᱰᱮᱡ ᱵᱟᱲᱟ ᱦᱚᱪᱚ ᱠᱮᱫᱟᱞᱤᱧ᱾ ᱫᱤᱭᱮ ᱯᱚᱨ ᱟᱫᱚ ᱟᱬᱜᱚ ᱠᱟᱜ ᱟᱨ ᱤᱱᱟᱹᱜ ᱛᱮᱜᱮ ᱯᱨᱚᱫᱤᱯ ᱫᱟᱭ ᱦᱮᱡ ᱮᱱᱟ, ᱢᱟᱱᱮ ᱯᱷᱳᱱ ᱠᱮᱫᱟᱭ ᱡᱮ ᱦᱮᱡ ᱠᱟᱱᱟ ᱢᱮᱱᱛᱮ᱾ ᱮᱱᱟᱱᱚᱜ ᱡᱮᱭᱥᱮ ᱠᱤᱧ ᱞᱟᱹᱭ ᱠᱟᱫ ᱛᱟᱦᱮᱸᱫ ᱫᱟᱫᱟ ᱦᱤᱡᱩᱜ ᱠᱟᱱᱟ, ᱛᱚ ᱚᱱᱟᱜᱮ ᱱᱚᱜᱼᱚᱭ ᱫᱟᱫᱟ ᱵᱟᱠᱷᱨᱟ ᱡᱤᱞ ᱩᱛᱩᱧ ᱯᱮᱠ ᱠᱟᱫᱟ ᱠᱟᱹᱴᱤᱡ ᱪᱟᱞᱟᱝ, ᱫᱚᱢᱮ ᱫᱚ ᱵᱟᱝᱟ, ᱠᱚᱢ ᱜᱮ, ᱠᱟᱨᱚᱱ ᱠᱚᱢ ᱜᱮᱞᱤᱧ ᱟᱹᱜᱩ ᱠᱟᱫ ᱛᱟᱦᱮᱸᱫ᱾ ᱵᱟᱵᱟᱨᱮ᱾ ᱦᱟᱱᱮ, ᱯᱟᱠᱲᱚ᱾ ᱱᱚᱣᱟ ᱥᱟᱢᱟᱝ ᱜᱟᱱᱚᱜ ᱛᱤᱧᱟᱹ ᱥᱮ? ᱦᱮᱸ, ᱜᱟᱱᱚᱜ ᱜᱮᱭᱟ᱾ ᱯᱞᱟᱥᱴᱤᱠ ᱤᱧ ᱮᱢ ᱠᱟᱫᱟ ᱢᱤᱫᱴᱟᱝ ᱵᱷᱤᱛᱤᱨ ᱨᱮ᱾ ᱵᱟᱥ, ᱛᱟᱦᱞᱮ ᱢᱟ ᱴᱷᱤᱠ ᱜᱮᱭᱟ᱾ ᱵᱞᱚᱜ ᱮᱢ ᱵᱮᱱᱟᱣ ᱫᱟ ᱥᱮ ᱪᱮᱫ? ᱦᱮᱸ, ᱦᱚᱯᱚᱱ ᱧᱚᱜ᱾ ᱦᱚᱯᱚᱱ ᱧᱚᱜ᱾ ᱢᱤᱱᱤ ᱵᱞᱚᱜ? ᱵᱟᱝ ᱜᱮ᱾ ᱦᱟᱭ ᱜᱟᱭᱤᱥ, ᱦᱟᱭ ᱜᱟᱭᱤᱥ᱾ ᱵᱞᱚᱜ ᱫᱚ᱾ ᱪᱮᱫ ᱠᱚ ᱞᱟᱹᱭᱟ, ᱠᱚᱢ ᱜᱮᱞᱤᱧ ᱮᱢ ᱠᱟᱜ ᱢᱮᱭᱟ, ᱦᱮᱸ? ᱳᱠᱮ᱾ ᱫᱚᱢᱮ ᱰᱷᱮᱨ ᱫᱚ ᱵᱟᱝ, ᱦᱮᱸ, ᱢᱟᱱᱮ ᱚᱱᱮ ᱡᱮ ᱟᱹᱵᱤᱱ ᱚᱱᱮ ᱵᱤᱱ ᱫᱩᱞᱟᱹᱲ ᱠᱟᱛᱮ ᱵᱤᱱ ᱵᱮᱱᱟᱣ ᱠᱮᱫᱟ ᱥᱮ? ᱚᱱᱟ ᱨᱮᱜᱮ ᱟᱞᱮ ᱫᱚ ᱟᱹᱰᱤ ᱨᱟᱹᱥᱠᱟᱹ᱾ ᱵᱟ, 500 ᱡᱤᱞ ᱞᱤᱧ ᱟᱹᱜᱩ ᱞᱮᱫᱟ, ᱦᱮᱸ, ᱟᱨ ᱤᱭᱟᱹ, ᱚᱞᱚᱠᱟ ᱫᱤ ᱞᱤᱧ ᱮᱢᱟ ᱫᱮᱭᱟᱞᱤᱧ᱾ ᱟᱨ ᱡᱮ ᱦᱤᱞᱳᱜ ᱵᱟᱯᱮ ᱟᱹᱜᱩᱭᱮᱫ ᱫᱚ? ᱦᱮᱸ? ᱢᱤᱫ ᱛᱮᱫᱚ ᱵᱟᱯᱮ ᱟᱹᱜᱩᱭᱮᱫ? ᱵᱟᱝ, ᱢᱤᱫ ᱛᱮᱫᱚ ᱵᱟᱞᱮ ᱟᱹᱜᱩᱭᱮᱫᱟ᱾ ᱢᱟᱥᱮ ᱚᱸᱰᱮ ᱞᱟᱹᱭ ᱛᱟᱵᱚᱱ ᱢᱮ᱾ ᱟᱨ ᱩᱱᱟᱹᱜ ᱧᱩᱛ ᱧᱩᱛ ᱛᱮᱢᱟ ᱫᱟᱬᱟᱱ ᱠᱟᱱᱟ, ᱟᱹᱛᱠᱤᱨ ᱢᱮᱭᱟ ᱠᱚ᱾ ᱤᱧ ᱡᱚᱠᱷᱚᱱᱤᱧ ᱦᱤᱡᱩᱜ ᱠᱟᱱᱟ ᱥᱮ, ᱦᱮᱸ᱾ ᱢᱤᱫᱴᱮᱱ ᱠᱩᱲᱤ ᱜᱤᱫᱽᱨᱟᱹ ᱯᱮᱭᱟ ᱯᱩᱱᱭᱟ ᱥᱮᱛᱟ ᱛᱮ ᱚᱱᱠᱟ ᱠᱚ ᱜᱷᱮᱨᱟᱣ ᱠᱟᱫᱮᱭᱟ᱾ ᱦᱮᱸ᱾ ᱟᱨ ᱠᱚ ᱯᱩᱨᱟᱹ ᱠᱚ ᱜᱚᱜ ᱟᱭ ᱠᱟᱱᱟ, ᱦᱮᱸ᱾ ᱦᱮᱸ᱾ ᱟᱨ ᱩᱱᱤ ᱠᱩᱲᱤ ᱜᱤᱫᱽᱨᱟᱹ ᱫᱚ ᱪᱤᱠᱟᱹᱭᱟᱭ? ᱱᱚᱜᱼᱚ ᱱᱚᱝᱠᱟᱭ ᱛᱤᱸᱜᱩ ᱟᱠᱟᱱᱟ ᱟᱨ ᱤᱱᱠᱟᱹᱭ ᱜᱳᱞ ᱠᱟᱱᱟ, ᱦᱟᱭ, ᱦᱟᱭ, ᱦᱟᱭ᱾ ᱟᱫᱚ ᱵᱟᱢ ᱞᱟᱜᱟ ᱦᱚᱴᱚ ᱠᱟᱠᱚ ᱠᱟᱱᱟ? ᱟᱫᱚ ᱩᱱᱤ ᱧᱮᱞᱛᱮ ᱟᱨᱚ ᱥᱯᱤᱰ ᱧᱚᱜ ᱤᱧ ᱞᱟᱜᱟ ᱠᱮᱫᱟ, ᱦᱮᱸ᱾ ᱦᱮᱸ᱾ ᱢᱟᱱᱮᱧ ᱵᱟᱧᱪᱟᱣᱮᱭᱟ ᱟᱨᱠᱤ, ᱚᱱᱟ ᱢᱚᱱᱮ ᱠᱟᱛᱮ᱾ ᱦᱮᱸ᱾ ᱛᱟᱛᱮ ᱚᱱᱛᱮ ᱜᱮ ᱟᱨᱚ ᱚᱲᱟᱜ ᱨᱮ, ᱚᱸᱰᱮ ᱢᱤᱫᱴᱮᱱ ᱚᱲᱟᱜ ᱛᱟᱦᱮᱸ ᱠᱟᱱᱟ᱾ ᱦᱮᱸ᱾ ᱚᱸᱰᱮ ᱨᱮᱱ ᱢᱤᱫᱴᱮᱱ ᱜᱚᱜᱚ ᱦᱚᱲᱮ ᱩᱰᱩᱠ ᱮᱱᱟ᱾ ᱦᱮᱸ᱾ ᱩᱱᱤ ᱟᱨᱚᱭ ᱞᱟᱜᱟ ᱠᱮᱫ ᱠᱚᱣᱟ᱾ ᱦᱳᱭ, ᱦᱳᱭ᱾ ᱩᱱᱤ ᱡᱟᱦᱟᱸᱭ ᱞᱟᱜᱟ ᱠᱮᱫ ᱠᱚᱣᱟ, ᱩᱱᱤ ᱜᱮ ᱚᱸᱰᱮ ᱡᱚᱢᱟᱜ ᱠᱚᱭ ᱮᱢᱟ ᱠᱚᱣᱟ ᱛᱚ᱾ ᱦᱮᱸ᱾ ᱛᱟᱦᱞᱮ ᱚᱸᱰᱮ ᱠᱚ ᱦᱮᱡ ᱞᱮᱱᱟ᱾ ᱟᱫᱚ ᱠᱚ ᱧᱟᱢ ᱠᱟᱫᱮᱭᱟ ᱡᱟᱹᱱᱤᱡ ᱠᱷᱟᱱ ᱫᱚ᱾ ᱵᱟᱧᱪᱟᱣ ᱮᱱᱟ᱾ ᱫᱟᱫᱟ ᱡᱚᱠᱷᱚᱱᱮ ᱦᱮᱡ ᱮᱱᱟ, ᱩᱱ ᱫᱚ ᱯᱩᱨᱟᱹᱭ ᱫᱟᱜ ᱮᱫ ᱛᱟᱦᱮᱸᱫ᱾ ᱚᱱᱟ ᱦᱚᱛᱮᱡ ᱛᱮ ᱯᱷᱳᱱ ᱠᱟᱛᱮ ᱢᱮᱛᱟᱫᱤᱧᱟ, "ᱮ ᱯᱤ, ᱪᱷᱟᱛᱟ ᱞᱟᱦᱟ ᱩᱰᱩᱠ ᱞᱟᱦᱟᱧ ᱢᱮ᱾" ᱛᱚ ᱚᱱᱟᱜᱮ ᱪᱷᱟᱛᱟᱧ ᱩᱰᱩᱠ ᱞᱟᱦᱟ ᱛᱟᱭ ᱛᱟᱦᱮᱸᱫ, ᱩᱛᱩ ᱫᱚ ᱯᱚᱨᱮ ᱛᱤᱧ ᱩᱰᱩᱠ ᱟᱫᱮᱭᱟ᱾ ᱟᱨ ᱪᱮᱫ ᱠᱚ ᱞᱟᱹᱭᱟ, ᱡᱮᱦᱮᱛᱩ ᱡᱚᱛᱚ ᱠᱷᱚᱱ ᱚᱸᱰᱮ ᱞᱤᱧ ᱛᱟᱦᱮᱸ ᱠᱟᱱᱟ, ᱢᱟᱱᱮ ᱯᱨᱟᱭ ᱟᱫᱷ ᱜᱷᱚᱱᱴᱟ ᱜᱟᱱ ᱚᱸᱰᱮ ᱟᱹᱞᱤᱧ ᱜᱚᱞᱯᱷᱚᱭᱮᱫ ᱛᱟᱦᱮᱸᱫ ᱞᱤᱧ ᱛᱤᱸᱜᱩ ᱛᱤᱸᱜᱩ ᱛᱮ ᱫᱟᱜ ᱨᱮᱜᱮ᱾ ᱛᱚ ᱩᱱ ᱜᱷᱟᱹᱲᱤᱡ ᱫᱟᱜ ᱮ ᱡᱚᱨᱚᱭᱮᱫ ᱛᱟᱦᱮᱸᱫ, ᱚᱱᱟ ᱦᱚᱛᱮᱡ ᱛᱮ ᱪᱷᱟᱛᱟ ᱦᱚᱸ ᱤᱫᱤ ᱛᱚᱨᱟ ᱠᱮᱫᱟᱭ᱾ ᱟᱨ ᱥᱟᱹᱨᱤ ᱠᱟᱛᱷᱟ ᱞᱟᱹᱭ ᱛᱮᱫᱚ ᱫᱟᱫᱟ ᱛᱟᱠᱚ ᱥᱟᱞᱟᱜ ᱪᱤᱠᱟᱹᱛᱮ ᱡᱮ ᱩᱱᱟᱹᱜ ᱵᱚᱱᱰᱤᱝ ᱦᱩᱭᱱᱟ, ᱤᱧ ᱦᱚᱸ ᱵᱟᱹᱧ ᱵᱟᱲᱟᱭᱟ, ᱚᱠᱚᱭ ᱦᱚᱸ ᱵᱟᱠᱚ ᱵᱟᱲᱟᱭᱟ᱾ ᱥᱩᱫᱷᱩ ᱫᱟᱫᱟ ᱛᱟᱠᱚ ᱥᱟᱞᱟᱜ ᱵᱟᱝ, ᱫᱤᱫᱤ ᱛᱟᱠᱚ ᱥᱟᱞᱟᱜ ᱦᱚᱸ ᱢᱟᱱᱮ ᱯᱨᱚᱪᱩᱨᱤᱧ ᱜᱟᱛᱮᱜ ᱠᱟᱱᱟ᱾ ᱛᱚ ᱚᱱᱟ ᱦᱚᱛᱮᱡ ᱛᱮ ᱤᱧ ᱦᱚᱸ ᱵᱟᱹᱧ ᱵᱟᱲᱟᱭᱟ ᱪᱤᱠᱟᱹᱛᱮ ᱩᱱᱟᱹᱜ ᱤᱧ ᱜᱟᱛᱮᱜᱼᱟ, ᱪᱮᱫ ᱠᱚᱠᱚ ᱵᱷᱟᱹᱵᱤᱭᱟ ᱵᱟᱠᱚ ᱵᱷᱟᱹᱵᱤᱭᱟ ᱵᱟᱹᱧ ᱵᱟᱲᱟᱭᱟ, ᱩᱱᱟᱹᱜ ᱢᱟᱨᱟᱝ ᱢᱟᱨᱟᱝ ᱦᱚᱲ ᱥᱟᱞᱟᱜ ᱤᱧ ᱜᱟᱛᱮᱜᱼᱟ᱾ ᱛᱚ ᱡᱟᱠ ᱜᱮ ᱩᱛᱩ ᱠᱚ, ᱛᱟᱨᱯᱚᱨᱮ ᱪᱷᱟᱛᱟ ᱠᱚ ᱟᱛᱮ ᱩᱱᱤᱧ ᱵᱷᱮᱡᱟ ᱠᱟᱫᱮᱭᱟ ᱦᱳᱥᱴᱮᱞ᱾ ᱛᱚ ᱜᱟᱛᱮ ᱠᱚ ᱮᱢ ᱦᱩᱭᱱᱟ, ᱟᱨ ᱪᱮᱫ ᱠᱚ ᱞᱟᱹᱭᱟ, ᱫᱟᱜ ᱮᱫ ᱛᱟᱦᱮᱸᱫ, ᱫᱟᱜ ᱮᱫ ᱛᱟᱦᱮᱸᱫ, ᱟᱫᱚ ᱞᱤᱧ ᱟᱴᱚᱠ ᱟᱠᱟᱱ ᱛᱟᱦᱮᱸᱫ ᱞᱤᱧ ᱫᱟᱭᱟ ᱜᱮ᱾ ᱛᱚ ᱡᱟᱠ ᱜᱮ ᱯᱩᱨᱟᱹ ᱵᱚᱦᱚᱜ ᱠᱚ ᱞᱚᱦᱚᱫ ᱠᱟᱱ ᱛᱤᱧᱟᱹ᱾ ᱛᱚ ᱟᱹᱞᱤᱧ ᱦᱚᱸᱞᱤᱧ ᱡᱚᱢ ᱞᱮᱜᱮ ᱞᱤᱧ, ᱠᱟᱨᱚᱱ ᱟᱹᱰᱤ ᱠᱷᱚᱱᱟᱜ ᱟᱹᱣᱨᱤ ᱞᱤᱧ ᱡᱚᱢᱟ᱾ ᱟᱨ ᱚᱢᱤᱛᱟ ᱧᱮᱞᱮ ᱯᱮ, ᱤᱧ ᱡᱚᱢ ᱦᱚᱛᱮ ᱛᱮ ᱛᱟᱲᱟᱛᱟᱲᱤᱧ ᱦᱤᱡᱩᱜ ᱠᱟᱱᱟ, ᱟᱨ ᱩᱱᱤ ᱫᱚᱧ ᱧᱮᱞᱮ ᱠᱟᱱᱟ ᱯᱩᱨᱟᱹ ᱡᱚᱢᱮ ᱞᱟᱜᱟᱣ ᱠᱟᱱᱟ, ᱢᱟᱱᱮ ᱡᱤᱞ ᱫᱚ ᱯᱩᱨᱟᱹᱭ ᱪᱟᱵᱟ ᱟᱠᱟᱫ ᱛᱟᱭᱟ᱾ ᱢᱟᱱᱮ ᱠᱚᱛᱚᱴᱟ ᱡᱤᱞ ᱯᱟᱜᱚᱞ ᱦᱩᱭ ᱞᱮᱱᱠᱷᱟᱱ ᱱᱚᱝᱠᱟ ᱡᱚᱢ ᱥᱟᱱᱟᱣᱟ, ᱟᱯᱮ ᱜᱮ ᱪᱤᱱᱛᱟᱹᱭ ᱯᱮ᱾ ᱢᱟᱱᱮ ᱤᱧᱟᱹᱜ ᱫᱚ ᱡᱤᱞ ᱢᱮᱱᱟᱜ ᱜᱮᱛᱤᱧᱟ, ᱟᱭᱟᱜ ᱫᱚᱭ ᱡᱚᱢ ᱪᱟᱵᱟ ᱠᱟᱫᱟ᱾ ᱟᱨᱚᱭ ᱢᱤᱛᱟᱹᱧ ᱠᱟᱱᱟ ᱡᱮ ᱛᱟᱲᱟᱛᱟᱲᱤ ᱡᱚᱢ ᱦᱚᱫ ᱢᱮ, ᱵᱟᱠᱷᱟᱱ ᱟᱢᱟᱜ ᱡᱤᱞ ᱦᱚᱸᱧ ᱦᱟᱛᱟᱣᱟ᱾ ᱢᱮᱛᱟᱫᱤᱧ ᱡᱤᱨᱤ ᱨᱮᱞᱟᱝ ᱫᱚᱦᱚ ᱟᱭᱟ ᱞᱟᱝ ᱠᱟᱹᱴᱤᱡ, ᱢᱟᱱᱮ ᱛᱚ ᱚᱱᱟ ᱦᱚᱸ ᱦᱩᱭᱩᱜᱼᱟ ᱥᱮ ᱵᱟᱝ ᱠᱳᱱᱳ ᱴᱷᱤᱠ ᱵᱟᱹᱱᱩᱜᱼᱟ, ᱢᱟᱱᱮ ᱵᱟᱝ ᱦᱚᱸᱞᱤᱧ ᱫᱚᱦᱚ ᱫᱟᱲᱮᱭᱟᱭᱟ᱾ ᱛᱚ ᱡᱟᱠ ᱜᱮ, ᱪᱚᱞᱚ ᱛᱮᱦᱮᱧᱟᱜ ᱵᱞᱚᱜ ᱫᱚ ᱱᱚᱰᱮ ᱦᱟᱹᱵᱤᱡ ᱜᱮ, ᱧᱟᱯᱟᱢ ᱦᱩᱭᱩᱜᱼᱟ ᱟᱨ ᱢᱤᱫᱴᱟᱝ ᱱᱟᱣᱟ ᱵᱞᱚᱜ᱾